ᱱᱟᱦᱟᱜ ᱛᱟᱵᱚᱱ ᱱᱚᱣᱟ ᱯᱩᱠᱷᱨᱤ ᱱᱟᱦᱟᱜ ᱵᱟᱯᱮ ᱧᱮᱞᱮᱜᱼᱟ, ᱱᱚᱣᱟ ᱫᱚ ᱱᱟᱦᱟᱜ ᱠᱩᱣᱟᱹᱲᱤ ᱨᱮᱭᱟᱜ ᱯᱩᱠᱷᱨᱤ ᱠᱟᱱᱟ᱾ ᱟᱫᱚ ᱤᱧ ᱱᱟᱦᱟᱜ ᱱᱚᱛᱮ ᱱᱟᱦᱟᱜ ᱤᱧ ᱦᱮᱡ ᱟᱠᱟᱱᱟ ᱛᱟᱵᱚ᱾ ᱛᱮᱦᱮᱧ ᱢᱟ ᱱᱟᱦᱟᱜ 13 ᱡᱟᱱᱩᱣᱟᱨᱤ 2024, ᱨᱳᱵᱟᱨ ᱠᱟᱱᱟ᱾ ᱛᱮᱦᱮᱧ ᱫᱚ ᱱᱟᱦᱟᱜ ᱟᱞᱮ ᱞᱮ ᱵᱚᱸᱰᱮᱜ ᱠᱟᱱᱟ᱾ ᱟᱫᱚ ᱦᱟᱹᱠᱩ ᱥᱟᱵ ᱱᱟᱦᱟᱜ ᱤᱧ ᱦᱮᱡ ᱟᱠᱟᱱᱟ᱾ ᱦᱟᱱᱮ ᱦᱟᱱᱛᱮ ᱨᱮ ᱦᱟᱱᱟ ᱵᱟᱝ ᱧᱮᱞᱚᱜ ᱠᱟᱱᱟ, ᱚᱱᱛᱮ ᱨᱮᱱᱟᱜ ᱦᱟᱹᱠᱩ ᱠᱚ ᱜᱚᱡ ᱠᱚᱣᱟ᱾ ᱟᱫᱚ ᱪᱮᱫ ᱞᱮᱠᱟ ᱦᱟᱹᱠᱩ ᱠᱚ ᱜᱚᱡᱮᱫ ᱠᱚᱣᱟ, ᱚᱱᱟ ᱠᱚᱜᱮ ᱱᱟᱦᱟᱜ ᱤᱧ ᱧᱮᱞ ᱦᱚᱪᱚ ᱵᱚᱱᱟ ᱛᱟᱵᱚ᱾ ᱡᱚᱦᱟᱨ ᱜᱮ, ᱛᱮᱦᱮᱧᱟᱜ ᱱᱚᱣᱟ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱜᱮ ᱜᱩᱱᱟᱨᱟᱢ᱾ ᱛᱮᱦᱮᱧ ᱫᱚ ᱱᱟᱦᱟᱜ ᱵᱟᱹᱣᱰᱤᱜ ᱠᱟᱱᱟ ᱞᱮ, ᱟᱨ ᱪᱮᱫ ᱞᱮᱠᱟ ᱦᱟᱹᱠᱩ ᱠᱚ ᱱᱟᱦᱟᱜ ᱞᱮ ᱥᱟᱵ ᱤᱫᱤᱭᱮᱫ ᱠᱚᱣᱟ, ᱚᱱᱟ ᱠᱚᱜᱮ ᱱᱟᱦᱟᱜ ᱤᱧ ᱧᱮᱞ ᱦᱚᱪᱚ ᱵᱚᱱᱟ᱾ ᱦᱳᱭ, ᱦᱟᱱᱟ ᱠᱚ ᱪᱟᱵᱟᱜ ᱠᱟᱱᱟ ᱠᱚ᱾ ᱱᱤᱛᱚᱜ ᱫᱚ ᱱᱟᱦᱟᱜ ᱛᱟᱵᱚ ᱚᱲᱟᱜ ᱱᱟᱦᱟᱜ ᱤᱧ ᱥᱮᱴᱮᱨ ᱜᱚᱫ ᱠᱟᱱᱟ᱾ ᱟᱫᱚ ᱛᱤᱱ ᱡᱚᱦᱚᱜ ᱦᱟᱹᱠᱩ ᱟᱹᱜᱩ ᱵᱟᱹᱧ ᱪᱟᱞᱟᱣ ᱞᱮᱱᱟ, ᱟᱫᱚ ᱩᱱ ᱡᱚᱦᱚᱜ ᱛᱟᱵᱚ ᱚᱱᱟ ᱵᱚᱰᱜᱟ ᱥᱮᱫ ᱛᱤᱧ ᱟᱹᱪᱩᱨ ᱮᱱᱟ᱾ ᱟᱫᱚ ᱚᱸᱰᱮ ᱢᱤᱫᱴᱟᱝ ᱯᱳᱥᱴᱟᱨ ᱠᱟᱜᱼᱟ ᱠᱚ, ᱡᱟᱦᱟᱸ ᱠᱤ 18/1/2024 ᱱᱟᱦᱟᱜ ᱛᱟᱵᱚ ᱦᱩᱭᱩᱜᱼᱟ ᱡᱟᱛᱨᱟ᱾ ᱫᱩᱞᱟᱹᱲ ᱟᱫᱚᱜ ᱠᱟᱱ ᱫᱷᱟᱹᱨᱛᱤ ᱯᱩᱨᱤ ᱨᱮ, ᱡᱤᱣᱤ ᱡᱚᱞᱚᱱᱚᱜ ᱠᱟᱱ ᱡᱟᱞᱟᱯᱩᱨᱤ ᱨᱮ᱾ ᱱᱤᱛᱚᱜ ᱫᱚ ᱱᱚᱰᱮ ᱪᱮᱫ ᱞᱮᱠᱟ ᱱᱟᱦᱟᱜ ᱞᱮ ᱞᱮᱴᱚ ᱠᱮᱜᱼᱟ, ᱚᱱᱟ ᱱᱟᱦᱟᱜ ᱵᱚᱱ ᱧᱮᱞ ᱧᱚᱜᱟ, ᱟᱨ ᱦᱟᱹᱠᱩ ᱠᱚ ᱱᱟᱦᱟᱜ ᱠᱚ ᱯᱷᱚᱨᱟᱫ ᱠᱚᱣᱟ, ᱚᱱᱟ ᱠᱚ ᱱᱟᱦᱟᱜ ᱵᱚᱱ ᱧᱮᱞ ᱧᱚᱜᱟ᱾ ᱱᱚᱝᱠᱟ ᱞᱮᱴᱚ ᱞᱮ ᱪᱚᱸᱫᱟ ᱟᱠᱟᱫᱼᱟ, ᱟᱨ ᱱᱚᱜᱼᱚᱭ ᱱᱚᱰᱮ ᱱᱚᱜᱼᱚᱭ ᱦᱮᱰᱮᱡᱚᱜ ᱠᱟᱱᱟ, ᱟᱨ ᱱᱚᱣᱟ ᱫᱚ ᱦᱚᱞᱚᱝ, ᱱᱚᱣᱟ ᱢᱟᱹᱨᱠᱷᱟᱹ ᱦᱚᱞᱚᱝ ᱞᱮᱴᱚ, ᱱᱚᱣᱟ ᱱᱟᱦᱟᱜ ᱞᱮ ᱢᱮᱥᱟᱭᱟ ᱚᱸᱰᱮ᱾ ᱢᱟᱹᱨᱠᱷᱟᱹ ᱦᱚᱞᱚᱝ ᱞᱮᱴᱚ ᱞᱮ ᱡᱚᱢ ᱯᱟᱹᱨᱠᱟᱹᱣ ᱠᱟᱱᱟ ᱥᱮ᱾ ᱟᱨ ᱵᱞᱚᱜᱟᱨ ᱠᱚᱲᱟ ᱛᱟᱞᱮ ᱩᱱᱤ ᱚᱱᱛᱮ ᱨᱮ ᱦᱟᱹᱠᱩᱭ ᱦᱚᱭᱚᱭᱮᱫ ᱠᱚᱣᱟ, ᱥᱤᱨᱜᱟᱹᱜ ᱛᱮ ᱦᱚᱭᱚᱭᱮᱫ ᱠᱚᱣᱟᱭ᱾ ᱟᱨ ᱱᱚᱛᱮ ᱨᱮ ᱢᱟᱨᱟᱝ ᱵᱤᱴᱤ ᱟᱨ ᱟᱡ ᱵᱟᱵᱟ ᱛᱟᱞᱮ ᱫᱟᱠᱟ ᱠᱤᱱ ᱡᱚᱡᱚᱢ ᱠᱟᱱᱟ᱾ ᱥᱮᱛᱟᱜ ᱠᱷᱚᱱ ᱫᱟᱠᱟ ᱵᱟᱭ ᱡᱚᱢ ᱠᱟᱜ ᱛᱟᱞᱮᱭᱟ ᱥᱮ, ᱡᱤᱞ ᱟᱹᱜᱩ ᱪᱟᱞᱟᱣᱟ, ᱦᱟᱹᱠᱩ ᱟᱹᱜᱩ ᱪᱟᱞᱟᱣᱟ, ᱮᱱᱠᱷᱟᱱ ᱱᱤᱛᱚᱜ ᱮᱱᱟᱭ ᱡᱚᱢᱮᱜᱼᱟ᱾ ᱟᱨ ᱟᱞᱮ ᱫᱚ ᱡᱚᱢ ᱠᱟᱛᱮ, ᱩᱢ ᱠᱟᱛᱮ, ᱡᱚᱢ ᱠᱟᱛᱮ ᱞᱮ ᱨᱮᱰᱤ ᱠᱟᱱᱟ, ᱞᱮᱴᱚ ᱞᱮ ᱪᱚᱸᱫᱟ ᱟᱠᱟᱱᱟ᱾ ᱱᱚᱝᱠᱟ ᱵᱟᱹᱣᱰᱤ ᱞᱮᱴᱚ᱾ ᱱᱚᱜᱼᱚ ᱱᱚᱝᱠᱟ ᱦᱚᱞᱚᱝ ᱠᱚᱫᱚᱧ ᱮᱨ ᱦᱩᱭ ᱜᱚᱫ ᱟᱠᱟᱜᱼᱟ, ᱟᱨ ᱦᱚᱞᱚᱝ ᱮᱨᱚᱜ ᱡᱚᱠᱷᱚᱱ ᱫᱚ ᱵᱟᱹᱧ ᱫᱮᱠᱷᱟᱣᱟᱫ ᱯᱮᱭᱟ, ᱟᱨ ᱫᱟᱠᱟ ᱡᱚᱢ ᱨᱮ ᱡᱚᱛᱚ ᱠᱚ ᱵᱮᱥᱛᱚ ᱪᱟᱵᱟ ᱟᱠᱟᱱ ᱛᱟᱞᱮ ᱠᱟᱹᱢᱤ ᱨᱮ᱾ ᱚᱱᱠᱟ ᱦᱮᱰᱮᱡᱚᱜ ᱠᱟᱱᱟ, ᱤᱥᱤᱱ ᱜᱚᱫ ᱮᱱᱟ ᱦᱟᱸᱜ᱾ ᱟᱫᱚᱞᱮ ᱡᱚᱢᱟ, ᱡᱚᱢ ᱡᱚᱦᱚᱜ ᱱᱟᱦᱟᱜ ᱞᱮ ᱫᱮᱠᱷᱟᱣ ᱟᱯᱮᱭᱟ ᱚᱠᱟ ᱞᱮᱠᱟ ᱥᱤᱵᱤᱞ ᱠᱟᱱᱟ ᱵᱟᱹᱣᱰᱤ ᱞᱮᱴᱚ᱾ ᱵᱳᱭ ᱟᱹᱜᱩᱭᱮᱫᱼᱟ ᱞᱮᱴᱚ, ᱚᱱᱛᱮ ᱨᱮ ᱫᱩᱲᱩᱵ ᱞᱟᱹᱜᱤᱫ ᱮ᱾ ᱱᱚᱜᱼᱚ ᱱᱚᱰᱮ ᱞᱮᱴᱚ᱾ ᱤᱧ ᱦᱚᱸ ᱛᱚᱵᱮ ᱱᱚᱜᱼᱚ ᱱᱚᱝᱠᱟ ᱞᱮᱴᱚ ᱱᱟᱦᱟᱜ ᱠᱚ ᱟᱹᱜᱩ ᱟᱠᱟᱫᱤᱧᱟ᱾ ᱛᱮ ᱛᱚ ᱵᱟᱹᱦᱩ, ᱱᱚᱜᱼᱚ ᱱᱚᱝᱠᱟ ᱞᱮᱴᱚ ᱠᱚ ᱡᱚᱡᱚᱢ ᱠᱟᱱᱟ᱾ ᱱᱚᱝᱠᱟ ᱱᱤᱛᱚᱜ ᱫᱚ ᱱᱟᱦᱟᱜ ᱞᱤᱧ ᱡᱚᱢᱮᱜᱼᱟ, ᱟᱨ ᱱᱩᱠᱩ ᱜᱤᱫᱽᱨᱟᱹ ᱵᱩᱥᱟᱹᱜ ᱠᱚ ᱛᱟᱵᱚ ᱪᱤᱭᱟᱹᱵ ᱪᱤᱭᱟᱹᱵ ᱚᱱᱟ ᱨᱮᱠᱚ ᱡᱚᱢ ᱪᱟᱵᱟ ᱠᱮᱫ ᱜᱮᱭᱟ᱾ ᱟᱨ ᱩᱱᱠᱩ ᱠᱚᱫᱚ ᱵᱟᱹᱞᱤᱧ ᱧᱮᱞ ᱦᱚᱪᱚ ᱞᱮᱫ ᱵᱚᱱᱟ᱾ ᱟᱫᱚ ᱢᱟᱱᱮ ᱱᱚᱝᱠᱟ ᱱᱤᱭᱟᱹ ᱥᱮᱨᱢᱟ ᱱᱚᱣᱟ 2024 ᱨᱤᱧ ᱦᱚᱨᱚᱵᱚᱨᱚᱭᱮᱱᱟ᱾ ᱢᱟᱱᱮ ᱟᱞᱚ ᱢᱮᱱᱟ, ᱡᱟᱣ ᱥᱮᱨᱢᱟ ᱠᱚᱫᱚ ᱯᱩᱨᱟᱹ ᱢᱟᱲᱟᱝ ᱨᱮ ᱨᱮᱰᱤ ᱠᱟᱜ ᱛᱟᱦᱮᱱ, ᱟᱨ ᱱᱤᱛᱚᱜ ᱫᱚ ᱱᱟᱦᱟᱜ ᱚᱱᱮ ᱨᱚᱠᱟ ᱨᱮᱰᱤᱜ ᱠᱟᱱᱟ ᱪᱮ, ᱮᱱᱠᱷᱟᱱ ᱫᱚ ᱱᱟᱦᱟᱜ ᱡᱩᱜᱟᱹᱲ ᱵᱟᱲᱟ ᱛᱮᱜᱮ ᱱᱤᱛᱚᱜ ᱟᱹᱭᱩᱵ ᱤᱫᱤᱜ ᱠᱟᱱᱟ᱾ ᱥᱟᱠᱨᱟᱛ ᱞᱟᱹᱜᱤᱫ ᱥᱟᱹᱫᱟᱹ ᱪᱮᱫ ᱦᱚᱸ ᱵᱟᱭ ᱥᱟᱹᱫᱟᱹ ᱠᱟᱱᱟ ᱛᱟᱵᱚ᱾ ᱟᱫᱚ ᱴᱷᱤᱠ ᱜᱮᱭᱟ, ᱡᱚᱢ ᱦᱩᱭ ᱞᱮᱠᱷᱟᱱ ᱦᱟᱸᱜ ᱞᱤᱧ ᱥᱤᱫᱷᱟᱹ ᱦᱟᱴ ᱩᱛᱟᱹᱨ ᱞᱤᱧ ᱪᱟᱞᱟᱜᱼᱟ᱾ ᱦᱟᱴ ᱨᱮᱦᱚᱸ ᱱᱟᱜ ᱪᱮᱫ ᱠᱚᱞᱤᱧ ᱫᱮᱠᱷᱟᱣ ᱟᱵᱚᱱᱟ, ᱟᱹᱞᱤᱧ ᱦᱚᱸ ᱵᱟᱹᱞᱤᱧ ᱞᱟᱹᱭ ᱫᱟᱲᱮᱭᱟᱜ ᱠᱟᱱᱟ᱾ ᱢᱟᱱᱮ ᱦᱚᱨᱚᱵᱚᱨᱚ ᱫᱷᱟᱨᱟ ᱜᱮ ᱱᱟᱜ ᱞᱤᱧ ᱠᱤᱨᱤᱧᱟ᱾ ᱡᱚᱛᱚᱣᱟᱜ ᱠᱟᱛᱷᱟ ᱱᱚᱰᱮ ᱜᱤᱧ ᱞᱟᱹᱭ ᱪᱟᱵᱟᱫ ᱵᱚᱱᱟ ᱛᱟᱵᱚ᱾ ᱯᱩᱨᱟᱹ ᱠᱩᱥᱤ ᱢᱚᱱᱮᱛᱮ ᱱᱚᱣᱟ ᱵᱟᱹᱣᱰᱤ ᱯᱚᱨᱚᱵᱽ ᱨᱮᱭᱟᱜ ᱪᱮᱫ ᱞᱮᱠᱟ ᱱᱟᱜ ᱞᱮ ᱵᱮᱱᱟᱣ ᱠᱮᱜᱼᱟ, ᱡᱚᱢ ᱠᱮᱜᱼᱟ ᱞᱮ, ᱧᱩ ᱠᱮᱜᱼᱟ ᱞᱮ, ᱠᱟᱛᱷᱟ ᱛᱮᱜᱤᱧ ᱞᱟᱹᱭ ᱯᱩᱨᱟᱹᱣᱟᱫ ᱵᱚᱱᱟ᱾ ᱵᱮᱥ ᱫᱷᱟᱨᱟ ᱵᱚᱱ ᱧᱮᱞ ᱢᱟ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ᱾ ᱪᱮᱱᱮᱞ ᱠᱚᱨᱮ ᱱᱟᱜ ᱡᱩᱫᱤ ᱵᱚᱱ ᱱᱟᱣᱟ ᱜᱮᱭᱟ, ᱮᱱᱠᱷᱟᱱ ᱵᱚᱱ ᱥᱟᱵᱥᱠᱨᱟᱭᱤᱵ ᱧᱚᱜ ᱠᱟᱜ ᱢᱟ, ᱟᱨ ᱵᱷᱤᱰᱤᱭᱳ ᱡᱩᱫᱤ ᱵᱮᱥ ᱵᱩᱡᱷᱟᱹᱣ ᱜᱟᱛᱮ ᱠᱚ ᱴᱷᱮᱱ ᱵᱚᱱ ᱥᱮᱭᱟᱨ ᱧᱚᱜ ᱠᱟᱜ ᱢᱟ᱾ ᱵᱟᱝ? ᱦᱳᱭ᱾ ᱦᱳᱭ᱾ ᱱᱚᱜᱼᱚᱭ ᱯᱮ ᱧᱮᱞ ᱫᱟᱲᱮᱭᱟᱜ ᱠᱟᱱ, ᱱᱚᱣᱟ ᱥᱩᱱᱩᱢ ᱨᱮ ᱱᱟᱦᱟᱜ ᱦᱟᱹᱠᱩ ᱞᱮ ᱯᱷᱨᱟᱭ ᱠᱚᱣᱟ ᱱᱟᱦᱟᱜ, ᱤᱭᱟᱹ ᱠᱚᱣᱟᱞᱮ, ᱜᱳᱞ ᱜᱩᱞᱟᱹ ᱞᱮᱠᱟ ᱱᱟᱦᱟᱜ ᱞᱮ ᱪᱷᱟᱠᱟᱣ ᱠᱚᱣᱟ ᱱᱩᱠᱩ ᱛᱚᱨᱟ ᱦᱟᱹᱠᱩ᱾ ᱦᱟᱹᱠᱩ ᱧᱮᱞ ᱫᱟᱲᱮ ᱟᱠᱚ ᱠᱟᱱ ᱜᱮᱭᱟ ᱵᱚ, ᱥᱟᱥᱟᱝ ᱠᱚᱧ ᱮᱢ ᱟᱠᱟᱫ ᱠᱚᱣᱟ᱾ ᱱᱚᱜᱼᱚ ᱱᱚᱝᱠᱟ ᱞᱮ ᱯᱷᱨᱟᱭ ᱦᱩᱭ ᱜᱚᱫ ᱟᱠᱟᱫ ᱠᱚᱣᱟ ᱱᱩᱠᱩ ᱛᱚᱨᱟ, ᱧᱮᱞ ᱫᱟᱲᱮ ᱟᱠᱚ ᱠᱟᱱ ᱜᱮᱭᱟ ᱯᱮ᱾ ᱟᱨ ᱱᱚᱜᱼᱚᱭ ᱵᱤᱞᱟᱹᱛᱤ, ᱱᱚᱣᱟ ᱠᱚ ᱱᱚᱜᱼᱚ ᱱᱚᱰᱮ ᱱᱟᱦᱟᱜ ᱤᱧ ᱩᱛᱩ ᱠᱚ ᱞᱟᱹᱜᱤᱫ ᱱᱟᱦᱟᱜ᱾ ᱢᱩᱪᱟᱹᱫ ᱨᱮ ᱱᱟᱦᱟᱜ ᱵᱤᱴᱤ ᱫᱩᱲᱩᱵ ᱟᱠᱟᱱᱟ, ᱚᱱᱟ ᱛᱟᱞᱟᱨᱮ ᱵᱟᱹᱵᱩ ᱵᱞᱚᱜᱟᱨ ᱠᱚᱲᱟ ᱥᱟᱜᱚᱨ ᱥᱚᱨᱮᱱ, ᱛᱟᱨᱯᱚᱨᱮ ᱢᱟᱨᱟᱝ ᱠᱩᱲᱤ ᱜᱤᱫᱽᱨᱟᱹ, ᱱᱩᱭ ᱫᱚ ᱫᱮᱵᱤ ᱞᱮ ᱧᱩᱛᱩᱢ ᱠᱟᱫᱮᱭᱟ᱾ ᱟᱨ ᱱᱚᱛᱮ ᱨᱮ ᱛᱟᱵᱚ ᱵᱟᱹᱦᱩ, ᱱᱩᱭ ᱫᱚ ᱦᱚᱲ ᱦᱮᱸᱫᱮ ᱜᱮ ᱡᱩᱛ ᱜᱮ ᱧᱮᱞᱚᱜ ᱠᱟᱱᱟ᱾ ᱟᱨ ᱱᱚᱛᱮ ᱨᱮ ᱤᱧ ᱫᱩᱲᱩᱵ ᱟᱠᱟᱱ ᱛᱟᱞᱮ, ᱤᱧ ᱱᱚᱜᱼᱚᱭ ᱛᱟᱨᱟ ᱯᱟᱛᱲᱟ ᱨᱮ ᱫᱟᱠᱟ ᱟᱨ ᱯᱷᱩᱲᱩᱜ ᱨᱮ ᱡᱤᱞ ᱩᱛᱩ, ᱯᱩᱨᱟᱹ ᱥᱟᱨᱡᱚᱢ ᱥᱟᱠᱟᱢ ᱨᱮᱞᱮ ᱡᱚᱢᱮᱜᱼᱟ᱾ ᱵᱮᱨᱮᱞ ᱥᱟᱨᱡᱚᱢ ᱥᱟᱠᱟᱢ᱾ ᱵᱮᱨᱮᱞ ᱥᱟᱨᱡᱚᱢ ᱥᱟᱠᱟᱢ ᱞᱮ ᱡᱚᱢᱮᱜᱼᱟ᱾ ᱞᱟᱹᱭ ᱟᱠᱚ ᱵᱟᱹᱣᱰᱤ ᱨᱮᱫᱚ ᱟᱨ ᱥᱟᱠᱨᱟᱛ ᱨᱮᱫᱚ ᱢᱟᱱᱮ ᱵᱮᱨᱮᱞ ᱥᱟᱨᱡᱚᱢ ᱥᱟᱠᱟᱢ ᱨᱮᱠᱚ ᱡᱚᱢᱟ᱾ ᱵᱮᱨᱮᱞ ᱥᱟᱨᱡᱚᱢ ᱥᱟᱠᱟᱢ ᱵᱟᱝ ᱠᱟᱛᱮ ᱨᱮᱦᱚᱸ, ᱨᱚᱦᱚᱲᱟᱜ ᱨᱮᱦᱚᱸ, ᱠᱤᱱᱛᱩ ᱥᱟᱠᱟᱢ ᱨᱮ ᱯᱟᱛᱲᱟ ᱦᱟᱜ ᱡᱟᱦᱟᱸ ᱦᱩᱭ ᱠᱚᱜ, ᱚᱱᱟ ᱨᱮᱜᱮ ᱠᱚ ᱡᱚᱢᱟ᱾ ᱯᱟᱹᱦᱤᱞ ᱦᱟᱲᱟᱢ ᱵᱩᱲᱦᱤ ᱠᱚᱠᱚ ᱞᱟᱹᱭᱟ ᱡᱮ ᱵᱟᱝᱟ ᱯᱟᱛᱲᱟ ᱨᱮᱢ ᱡᱚᱢ ᱞᱮᱠᱷᱟᱱ ᱫᱚ ᱥᱟᱠᱨᱟᱛ ᱵᱩᱲᱦᱤ ᱞᱮᱠᱷᱟ ᱵᱚᱱᱟ᱾ ᱟᱫᱚ ᱚᱱᱟ ᱤᱫᱤ ᱠᱟᱛᱮ ᱜᱮ ᱱᱟᱦᱟᱜ ᱱᱤᱛᱚᱜ ᱫᱷᱟᱹᱵᱤᱡ ᱛᱮ ᱟᱞᱮ ᱞᱮ ᱢᱟᱱᱟᱣ ᱟᱹᱜᱩ ᱠᱟᱜᱼᱟ᱾ ᱚᱠᱟ ᱠᱚ ᱱᱟᱦᱟᱜ ᱯᱮ ᱢᱟᱱᱟᱣᱟ ᱥᱮ ᱱᱟᱦᱟᱜ ᱵᱟᱝᱟ, ᱱᱤᱦᱟᱹᱛᱤ ᱠᱚᱢᱮᱱᱴ ᱵᱚᱠᱥ ᱨᱮᱯᱮ ᱚᱞᱟ᱾ ᱟᱞᱮ ᱫᱚ ᱥᱟᱠᱨᱟᱛ ᱨᱮᱫᱚ ᱱᱟᱦᱟᱜ ᱱᱚᱜᱼᱚᱭ ᱯᱟᱛᱲᱟ ᱯᱷᱩᱲᱩᱜ ᱠᱚᱨᱮ ᱱᱟᱦᱟᱜ ᱞᱮ ᱡᱚᱢᱟ᱾ ᱟᱨ ᱚᱱᱟ ᱢᱩᱫᱽ ᱨᱮ ᱢᱮᱱ ᱞᱮᱠᱷᱟᱱ ᱫᱚ ᱟᱞᱮ ᱫᱚ ᱵᱩᱨᱩ ᱫᱷᱟᱨᱮ ᱥᱮᱫ ᱨᱮᱱ ᱦᱚᱲ ᱠᱟᱱᱟᱞᱮ ᱪᱮ, ᱮᱱᱠᱷᱟᱱ ᱫᱚ ᱯᱷᱩᱲᱩᱜ ᱯᱟᱛᱲᱟ ᱠᱟᱛᱮ ᱞᱮ ᱡᱚᱢᱟ᱾ ᱟᱫᱚ ᱵᱟᱡᱟᱨ ᱫᱤᱥᱚᱢ ᱨᱮᱫᱚ ᱱᱟᱦᱟᱜ ᱚᱠᱟᱨᱮᱢ ᱧᱟᱢᱟ ᱱᱟᱦᱟᱜ, ᱵᱟᱝ ᱦᱮᱸ? ᱥᱚᱝᱠᱷᱟ ᱫᱚ ᱱᱮᱥ ᱫᱚ ᱟᱹᱰᱤ ᱡᱳᱨ ᱠᱚ ᱠᱚᱢ ᱟᱠᱟᱱᱟ᱾ ᱟᱨ ᱱᱚᱣᱟ ᱠᱚᱫᱚ ᱱᱟᱦᱟᱜ ᱛᱟᱵᱚ ᱵᱟᱦᱟ ᱠᱚᱵᱤ, ᱵᱮᱸᱜᱟᱲ ᱟᱨ ᱵᱤᱞᱟᱹᱛᱤ ᱢᱟᱨᱠᱮᱴ ᱠᱟᱱᱟ ᱱᱟᱦᱟᱜ᱾ ᱞᱩᱜᱽᱲᱤ ᱫᱚᱠᱟᱱ ᱥᱩᱨ ᱨᱮ ᱟᱡ ᱫᱚ ᱛᱟᱹᱞᱤᱧ ᱢᱟᱞᱟ ᱠᱚ ᱯᱟᱜᱽᱨᱟ ᱠᱚ ᱪᱮᱫ ᱠᱚᱪᱚ ᱱᱟᱦᱟᱜ ᱠᱤᱨᱤᱧᱮᱜᱼᱟ᱾ ᱟᱨ ᱱᱚᱜᱼᱚ ᱱᱟ ᱠᱚᱫᱚ ᱫᱚᱛᱚ ᱠᱚ ᱯᱮᱱᱴ ᱠᱚ ᱞᱩᱜᱽᱲᱤ ᱫᱚᱠᱟᱱ ᱨᱮ ᱱᱤᱱᱟᱹᱜ ᱠᱚ ᱵᱷᱤᱲ ᱟᱠᱟᱱᱟ ᱛᱟᱵᱚ ᱱᱮᱥᱚᱜ ᱫᱚ᱾ ᱱᱚᱜᱼᱚ ᱱᱟ ᱫᱚ ᱛᱟᱵᱚ ᱵᱳᱢ ᱢᱟᱨᱠᱮᱴ ᱠᱟᱱᱟ᱾ ᱱᱚᱜᱼᱚ ᱱᱟ ᱢᱩᱪᱟᱹᱫ ᱠᱷᱚᱱ ᱦᱟᱱᱟ ᱢᱩᱪᱟᱹᱫ ᱱᱮᱥᱚᱜ ᱫᱚ ᱱᱤᱱᱟᱹᱜ ᱫᱷᱟᱨᱟ ᱠᱚ ᱟᱹᱜᱩ ᱠᱟᱜᱼᱟ᱾ ᱤᱧ ᱫᱚ ᱛᱟᱦᱚᱞᱮ ᱱᱚᱜᱼᱚᱭ ᱵᱮᱜᱽ ᱨᱤᱧ ᱛᱮᱣᱮᱧ ᱟᱠᱟᱫᱼᱟ, ᱠᱷᱩᱵ ᱜᱟᱱ ᱥᱚᱫᱚ ᱢᱮᱱᱟᱜᱼᱟ, ᱵᱟᱹᱧ ᱧᱮᱞ ᱦᱚᱪᱚ ᱫᱟᱲᱮᱭᱟᱜᱼᱟ᱾ ᱚᱲᱟᱜ ᱨᱮ ᱪᱟᱞᱟᱣ ᱠᱟᱛᱮ ᱱᱟᱦᱟᱜ ᱤᱧ ᱫᱮᱠᱷᱟᱣ ᱟᱵᱚᱱᱟ᱾ ᱛᱚ ᱱᱩᱠᱤᱱ ᱫᱚ ᱱᱚᱜᱼᱚᱭ ᱠᱷᱟᱹᱡᱟᱹᱲᱤ ᱵᱚᱥᱛᱟ, ᱱᱚᱰᱮ ᱵᱮᱜᱽ ᱨᱮ ᱪᱮᱫ ᱠᱚᱪᱚ ᱪᱟᱵᱟ ᱠᱟᱱᱟ, ᱯᱩᱨᱟᱹ ᱥᱟᱠᱨᱟᱛ ᱨᱮᱭᱟᱜ ᱡᱚᱛᱚ ᱞᱮ ᱠᱤᱨᱤᱧ ᱪᱟᱵᱟ ᱠᱮᱜᱼᱟ᱾ ᱱᱚᱜᱼᱚ ᱱᱟ ᱯᱟᱢᱯᱚᱲ, ᱱᱚᱣᱟ ᱫᱚ ᱱᱚᱜᱼᱚᱭ ᱛᱟᱨᱟ ᱯᱩᱱᱭᱟᱹᱜᱼᱟ᱾ ᱱᱚᱣᱟ ᱫᱚ ᱛᱷᱟᱹᱨᱤ ᱯᱟᱢᱯᱚᱲ, ᱱᱚᱜᱼᱚᱭ ᱢᱤᱫᱴᱟᱝ, ᱱᱚᱜᱼᱚᱭ ᱛᱟᱵᱚ ᱜᱩᱲ᱾ ᱱᱚᱣᱟ ᱫᱚ ᱨᱩᱪᱤ ᱜᱳᱞᱰ ᱵᱟᱨᱭᱟ, 2 ᱠᱤᱞᱳ᱾ ᱱᱚᱣᱟ ᱫᱚ ᱥᱟᱥᱟᱝ, ᱛᱤᱱᱟᱹᱜ ᱜᱨᱟᱢ ᱪᱚ, 250 ᱜᱨᱟᱢ᱾ ᱱᱚᱣᱟ ᱦᱩᱭᱩᱜ ᱠᱟᱱᱟ ᱡᱤᱨᱟ ᱢᱚᱥᱞᱟ, ᱠᱩᱢᱤᱱ ᱯᱟᱣᱰᱟᱨ, ᱵᱟᱨᱭᱟ ᱵᱟᱝ? ᱱᱚᱰᱮ ᱢᱤᱴ ᱢᱚᱥᱞᱟ, ᱪᱤᱠᱮᱱ ᱢᱚᱥᱞᱟ ᱟᱨ ᱜᱚᱨᱚᱢ ᱢᱚᱥᱞᱟ᱾ ᱟᱨ ᱱᱚᱜᱼᱚᱭ ᱛᱚᱨᱟ ᱱᱚᱣᱟ ᱵᱮᱥᱚᱱ᱾ ᱱᱚᱣᱟ ᱦᱩᱭᱩᱜ ᱠᱟᱱᱟ ᱛᱮᱡᱽ ᱯᱚᱛᱨᱚ, ᱱᱚᱣᱟ ᱦᱩᱭᱩᱜ ᱠᱟᱱᱟ ᱯᱷᱩᱴᱚᱬᱚ, ᱦᱩᱭᱩᱜ ᱠᱟᱱᱟ ᱪᱤᱱᱤ, ᱰᱟᱹᱞᱤ, ᱞᱚᱝᱠᱟ ᱜᱩᱸᱰᱚ, ᱢᱚᱴᱚᱨ ᱫᱚ ᱟᱨ ᱢᱤᱫᱴᱟᱝ ᱵᱮᱜᱽ ᱨᱮ ᱢᱮᱱᱟᱜᱼᱟ᱾ ᱱᱚᱜᱼᱚᱭ ᱛᱟᱵᱚᱱ ᱱᱚᱰᱮ ᱢᱮᱱᱟᱜᱼᱟ ᱱᱚᱜᱼᱚᱭ ᱯᱮᱸᱭᱟᱡᱽ ᱠᱚ, ᱨᱟᱹᱥᱩᱱ ᱠᱚ, ᱟᱫᱟ, ᱟᱨ ᱚᱱᱮ ᱪᱮᱫ ᱠᱚ ᱚᱱᱟ ᱵᱟᱹᱴᱤ ᱜᱟᱥᱟᱣ ᱥᱟᱵᱚᱱ, ᱱᱚᱛᱮ ᱨᱮ ᱟᱹᱲᱩ, 2 ᱠᱤᱞᱳ ᱥᱮ 3 ᱠᱤᱞᱳ ᱥᱮ 5 ᱠᱤᱞᱳ ᱵᱟᱭ ᱪᱤᱱᱦᱟᱹᱜ ᱠᱟᱱᱟ, ᱱᱚᱰᱮ ᱞᱮ ᱠᱤᱨᱤᱧ ᱟᱠᱟᱫᱼᱟ᱾ ᱡᱟᱦᱟᱸ ᱛᱤᱱᱟᱹᱜ ᱞᱮ ᱫᱮᱠᱷᱟᱣ ᱵᱚᱱᱟ, ᱱᱚᱣᱟ ᱫᱚ ᱱᱟᱦᱟᱜ ᱜᱟᱯᱟ ᱧᱤᱫᱟᱹ ᱛᱤᱱᱟᱹᱜ 3ᱴᱟ ᱠᱷᱚᱱᱟᱜ ᱥᱮ 2ᱴᱟ ᱠᱷᱚᱱᱟᱜ ᱱᱟᱦᱟᱜ ᱞᱮ ᱵᱮᱱᱟᱣᱟ, ᱯᱤᱴᱷᱟᱹᱭᱟᱞᱮ ᱱᱟᱦᱟᱜ ᱫᱷᱚᱯᱚᱴ᱾ ᱚᱱᱟ ᱠᱷᱚᱱᱟᱜ ᱜᱟᱯᱟ ᱱᱟᱦᱟᱜ ᱞᱮ ᱫᱮᱠᱷᱟᱣ ᱯᱮᱭᱟ᱾ ᱟᱨ ᱛᱮᱦᱮᱧᱟᱜ ᱫᱚ ᱱᱟᱦᱟᱜ ᱱᱤᱱᱟᱹᱜ ᱜᱮᱞᱮ ᱫᱮᱠᱷᱟᱣ ᱫᱟᱲᱮᱭᱟᱜᱼᱟ᱾ ᱜᱟᱯᱟ ᱦᱟᱸᱜ ᱵᱷᱤᱰᱤᱭᱳ ᱨᱮᱵᱚᱱ ᱧᱟᱯᱟᱢᱟ᱾ ᱟᱨᱦᱚᱸ ᱱᱚᱝᱠᱟ ᱜᱮ ᱪᱮᱫ ᱠᱷᱚᱱᱟᱜ ᱞᱮ ᱯᱤᱴᱷᱟᱹᱭᱟ ᱞᱮ, ᱞᱮᱴᱚᱭᱟ ᱞᱮ, ᱡᱚᱛᱚᱣᱟᱜ ᱞᱮ ᱞᱟᱹᱭ ᱟᱯᱮᱭᱟ᱾ ᱟᱹᱞᱤᱧ ᱫᱚ ᱡᱚᱴᱷᱮ ᱨᱤᱱᱤᱡ ᱫᱩᱢᱟᱹ ᱴᱚᱞᱟ ᱨᱤᱱᱤᱡ ᱢᱟᱱᱮ ᱢᱟᱨᱟᱝ ᱦᱚᱲ ᱞᱮᱠᱟ ᱠᱚ ᱢᱟᱱᱟᱣ ᱟᱠᱟᱫ ᱞᱤᱧᱟ, ᱢᱟᱹᱡᱷᱤ ᱦᱟᱲᱟᱢ ᱠᱟᱱᱟᱞᱤᱧ᱾ ᱛᱚ ᱱᱤᱛᱚᱜ ᱡᱟᱦᱟᱸ ᱞᱮ ᱯᱮ ᱧᱮᱞᱮᱜᱼᱟ, ᱛᱮᱦᱮᱧ ᱫᱚᱞᱮ ᱵᱟᱹᱰᱩᱜ ᱠᱟᱱᱟ᱾ ᱛᱮᱦᱮᱧ ᱫᱚᱞᱮ ᱵᱟᱹᱰᱩᱜ ᱠᱟᱱᱟ᱾ ᱟᱨ ᱜᱟᱯᱟ ᱫᱚ ᱱᱟᱦᱟᱜ ᱞᱮ ᱥᱤᱧ ᱥᱟᱠᱨᱟᱛᱚᱜ ᱠᱟᱱᱟ᱾ ᱛᱮᱦᱮᱧ ᱫᱚ ᱦᱩᱭᱩᱜ ᱠᱟᱱᱟ ᱧᱤᱫᱟᱹ ᱥᱟᱠᱨᱟᱛ, ᱜᱟᱯᱟ ᱫᱚ ᱦᱩᱭᱩᱜ ᱠᱟᱱᱟ ᱥᱤᱧ ᱥᱟᱠᱨᱟᱛ᱾ ᱛᱮᱦᱮᱧᱟᱜ ᱫᱚ ᱱᱟᱦᱟᱜ ᱱᱚᱜᱼᱚ ᱱᱚᱝᱠᱟ ᱛᱟᱦᱮᱸ ᱠᱟᱱ ᱛᱟᱦᱮᱱ ᱵᱷᱤᱰᱤᱭᱳ ᱠᱚ ᱛᱟᱵᱚ᱾ ᱟᱨ ᱱᱚᱣᱟ ᱵᱷᱤᱰᱤᱭᱳ ᱧᱮᱞ ᱵᱟᱲᱟ ᱠᱟᱛᱮ ᱚᱠᱚᱭ ᱚᱠᱟ ᱞᱮᱠᱟ ᱱᱟᱦᱟᱜ ᱵᱚ ᱵᱩᱡᱷᱟᱹᱣ ᱠᱮᱜᱼᱟ, ᱱᱤᱦᱟᱹᱛ ᱠᱚᱢᱮᱱᱴ ᱵᱚᱠᱥ ᱨᱮ ᱟᱯᱮᱭᱟᱜ ᱯᱷᱤᱰᱵᱮᱠ ᱯᱮ ᱮᱢᱟ, ᱢᱚᱛᱟᱢᱚᱛ ᱯᱮ ᱮᱢᱟ᱾ ᱟᱨ ᱧᱟᱯᱟᱢ ᱟᱵᱚᱱ ᱦᱟᱸᱜ ᱜᱟᱯᱟ ᱫᱚᱥᱟᱨ ᱦᱤᱞᱳᱜ ᱫᱚᱥᱟᱨ ᱵᱷᱤᱰᱤᱭᱳ ᱨᱮ ᱪᱮᱫ ᱠᱚ ᱱᱟᱦᱟᱜ ᱯᱤᱴᱷᱟᱹ ᱞᱮᱴᱚᱭᱟ ᱞᱮ ᱟᱨ ᱡᱟᱵᱚᱛᱤᱭᱚ ᱡᱤᱱᱤᱥ ᱱᱟᱦᱟᱜ ᱞᱮ ᱞᱟᱹᱭ ᱟᱵᱚᱱᱟ ᱱᱟᱦᱟᱜ ᱥᱤᱧ ᱥᱟᱠᱨᱟᱛ, ᱥᱟᱹᱨᱫᱤ ᱥᱟᱠᱨᱟᱛ ᱨᱮ᱾